ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱱᱤᱛᱚᱜᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱨᱚᱵᱤᱞᱳᱪᱚᱱ ᱢᱩᱨᱢᱩ᱾ ᱟᱸᱡᱚᱢ ᱠᱮᱫ ᱛᱟᱵᱚᱱᱟᱯᱮ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱛᱟᱦᱮᱸ ᱠᱟᱱᱟᱭ ᱨᱚᱵᱤᱞᱳᱪᱚᱱ ᱢᱩᱨᱢᱩ᱾ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱛᱟᱨᱟᱥᱤᱧ 5 ᱴᱟᱲᱟᱝ 30 ᱴᱤᱲᱤᱡ ᱚᱠᱛᱚ ᱨᱮ ᱟᱸᱡᱚᱢᱟᱯᱮ ᱜᱟᱭᱟᱱ ᱫᱩᱠᱷᱤᱭᱟᱹ᱾ ᱚᱞ ᱟᱠᱟᱫᱟᱭ ᱯᱨᱚᱫᱤᱯ ᱦᱮᱢᱵᱽᱨᱚᱢ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱤᱱᱟᱹ ᱛᱟᱭᱱᱚᱢ ᱥᱤᱸᱜᱟᱹᱲ ᱵᱮᱲᱟ 6 ᱴᱟᱲᱟᱝ 5 ᱴᱤᱲᱤᱡ ᱚᱠᱛᱚ ᱨᱮ ᱟᱸᱡᱚᱢᱟᱯᱮ ᱥᱮᱨᱮᱧ ᱨᱟᱢᱠᱨᱤᱥᱱᱚ ᱢᱩᱨᱢᱩ ᱟᱨ ᱥᱟᱶᱛᱮᱱ ᱠᱚ᱾ ᱟᱨ ᱯᱮ ᱟᱸᱡᱚᱢᱟ ᱨᱟᱦᱟ ᱨᱩᱯᱟᱹᱞᱤ, ᱵᱟᱹᱭᱦᱟᱹᱲ ᱞᱟᱛᱟᱨ ᱞᱚᱵᱚᱭ ᱢᱟᱨᱟᱜ᱾ ᱥᱟᱯᱲᱟᱣ ᱨᱮᱫᱚ ᱨᱟᱵᱚᱱ ᱵᱟᱥᱠᱮ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱠᱚᱞᱯᱚᱱᱟ ᱢᱩᱨᱢᱩ᱾ ᱯᱚᱱᱚᱛ ᱨᱮᱭᱟᱜ ᱫᱷᱩᱯᱜᱩᱲᱤ ᱵᱤᱫᱷᱟᱱ ᱥᱚᱵᱷᱟ ᱟᱥᱚᱱ ᱫᱚ ᱛᱨᱤᱱᱚᱢᱩᱞ ᱠᱚᱝᱜᱨᱮᱥ ᱮ ᱫᱟᱠᱷᱚᱞ ᱠᱮᱫᱟ᱾ ᱱᱚᱣᱟ ᱠᱮᱱᱫᱨᱚ ᱨᱮᱱᱟᱜ ᱩᱯᱚᱱᱤᱨᱵᱟᱪᱚᱱ ᱨᱮ ᱛᱨᱤᱱᱚᱢᱩᱞ ᱯᱨᱟᱨᱛᱷᱤ ᱱᱤᱨᱢᱚᱞ ᱪᱚᱱᱫᱨᱚ ᱨᱟᱭ ᱫᱚ 4313 ᱜᱚᱴᱟᱝ ᱵᱷᱳᱴ ᱛᱮ ᱵᱤᱡᱮᱯᱤ ᱯᱨᱟᱨᱛᱷᱤ ᱛᱟᱯᱚᱥᱤ ᱨᱟᱭ ᱮ ᱦᱟᱨᱟᱣ ᱟᱠᱟᱫᱮᱭᱟ᱾ ᱫᱤᱥᱚᱢ ᱨᱮᱭᱟᱜ ᱥᱟᱨᱮᱡ ᱛᱩᱨᱩᱭ ᱜᱚᱴᱟᱝ ᱵᱤᱫᱷᱟᱱ ᱥᱚᱵᱷᱟ ᱟᱥᱚᱱᱟᱜ ᱩᱯᱚᱱᱤᱨᱵᱟᱪᱚᱱ ᱨᱮᱭᱟᱜ ᱵᱮᱥᱤᱨ ᱵᱷᱟᱜᱽ ᱟᱥᱚᱱ ᱨᱮᱭᱟᱜ ᱚᱨᱡᱚ ᱪᱷᱟᱹᱴᱭᱟᱹᱨ ᱟᱠᱟᱱᱟ᱾ ᱵᱟᱪᱷᱚᱱ ᱠᱚᱢᱤᱥᱚᱱᱟᱜ ᱢᱩᱪᱟᱹᱫ ᱧᱟᱢ ᱠᱷᱚᱵᱚᱨ ᱞᱮᱠᱟᱨᱮ ᱵᱤᱡᱮᱯᱤ ᱛᱨᱤᱯᱩᱨᱟ ᱨᱮ ᱵᱟᱨᱭᱟ ᱟᱥᱚᱱ ᱨᱮ ᱡᱤᱛᱠᱟᱹᱨ ᱟᱠᱟᱱᱟ᱾ ᱠᱮᱨᱟᱞᱟ ᱨᱮᱭᱟᱜ ᱯᱩᱛᱷᱩᱯᱩᱞᱞᱤ ᱟᱥᱚᱱ ᱫᱚ ᱠᱚᱝᱜᱨᱮᱥ ᱮ ᱫᱟᱠᱷᱚᱞ ᱟᱠᱟᱫᱟ᱾ ᱩᱛᱛᱚᱨᱟᱠᱷᱚᱸᱰ ᱨᱮᱭᱟᱜ ᱵᱟᱜᱮᱥᱚᱨ ᱟᱥᱚᱱ ᱨᱮᱫᱚ ᱵᱤᱡᱮᱯᱤ ᱡᱤᱛᱠᱟᱹᱨ ᱟᱠᱟᱱᱟ᱾ ᱡᱷᱟᱲᱠᱷᱚᱸᱰ ᱨᱮᱭᱟᱜ ᱰᱩᱢᱨᱤ ᱟᱥᱚᱱ ᱨᱮᱫᱚ ᱡᱷᱟᱲᱠᱷᱚᱸᱰ ᱢᱩᱠᱛᱤ ᱢᱳᱨᱪᱟᱭ ᱡᱤᱛᱠᱟᱹᱨ ᱟᱠᱟᱱᱟ᱾ ᱩᱛᱛᱚᱨ ᱯᱨᱚᱫᱮᱥ ᱨᱮᱭᱟᱜ ᱜᱷᱳᱥᱤ ᱨᱮᱫᱚ ᱠᱚᱝᱜᱨᱮᱥ ᱥᱚᱢᱚᱨᱛᱷᱤᱛᱚ ᱥᱚᱢᱟᱡᱽᱵᱟᱫᱤ ᱯᱟᱨᱴᱤᱭ ᱡᱤᱛᱠᱟᱹᱨ ᱟᱠᱟᱱᱟ᱾ ᱞᱟᱹᱭ ᱛᱚᱨᱟ ᱞᱮᱠ ᱠᱟᱱᱟ, ᱚᱱ ᱢᱟᱦᱱᱫᱮᱨ ᱦᱤᱞᱳᱜ ᱚᱱᱟ ᱠᱚ ᱟᱥᱚᱱ ᱠᱚᱨᱮᱱᱟᱜ ᱩᱯᱚᱱᱤᱨᱵᱟᱪᱚᱱ ᱵᱟᱠᱷᱨᱟ ᱛᱮ ᱵᱷᱳᱴ ᱟᱛᱟᱝ ᱞᱮᱱ ᱛᱟᱦᱮᱸ ᱠᱟᱱᱟ᱾ ᱵᱷᱟᱨᱚᱛᱟᱜ ᱥᱚᱵᱷᱟᱯᱚᱛᱤᱛᱛᱚ ᱛᱮ ᱡᱤ-20 ᱥᱤᱠᱷᱚᱨ ᱥᱚᱱᱢᱮᱞᱚᱱ ᱤᱫᱤ ᱠᱟᱛᱮ ᱱᱟᱣᱟ ᱫᱤᱞᱞᱤ ᱨᱮ ᱱᱤᱛᱚᱜ ᱥᱟᱡᱚ ᱥᱟᱡᱚᱨᱚᱵ ᱱᱮ ᱢᱩᱫᱽ ᱨᱮᱜᱮ ᱥᱚᱱᱢᱮᱞᱚᱱ ᱨᱮ ᱥᱮᱞᱮᱫᱚᱜ ᱞᱟᱹᱜᱤᱫ ᱛᱮ ᱚᱛᱤᱛᱷᱤ ᱠᱚ ᱫᱤᱞᱞᱤ ᱛᱮ ᱦᱮᱡ ᱥᱮᱴᱮᱨ ᱠᱚ ᱮᱦᱚᱵ ᱜᱚᱫ ᱟᱠᱟᱫᱟ᱾ ᱡᱤ-20 ᱥᱤᱠᱷᱚᱨ ᱥᱚᱱᱢᱮᱞᱚᱱ ᱨᱮᱱᱟᱜ ᱥᱟᱯᱷᱚᱞᱞᱚ ᱠᱟᱢᱚᱱᱟ ᱨᱮ ᱯᱚᱱᱚᱛ ᱜᱚᱢᱠᱮ ᱥᱤ ᱵᱷᱤ ᱟᱱᱚᱱᱫᱚ ᱵᱳᱥ ᱛᱮᱦᱮᱧ ᱥᱮᱛᱟᱜ ᱥᱮᱫ ᱜᱮ ᱜᱚᱝᱜᱟ ᱨᱮᱭ ᱯᱩᱡᱟᱹ ᱮᱢ ᱟᱠᱟᱫᱟ ᱢᱮᱱᱛᱮ ᱵᱟᱰᱟᱭ ᱟᱠᱟᱱᱟ᱾ ᱡᱤ-20 ᱥᱤᱠᱷᱚᱨ ᱥᱚᱱᱢᱮᱞᱚᱱ ᱨᱮ ᱥᱮᱞᱮᱫᱚᱜ ᱞᱟᱹᱜᱤᱫ ᱛᱮ ᱫᱮᱥ ᱵᱤᱫᱮᱥ ᱠᱷᱚᱱ ᱚᱛᱤᱛᱷᱤ ᱠᱚ ᱫᱤᱞᱞᱤ ᱛᱮ ᱦᱤᱡᱩᱜ ᱠᱚ ᱮᱦᱚᱵ ᱜᱚᱫ ᱟᱠᱟᱫᱟ᱾ ᱢᱟᱨᱠᱤᱱ ᱫᱤᱥᱚᱢ ᱜᱚᱢᱠᱮ ᱡᱳ ᱵᱟᱭᱰᱮᱱ ᱛᱤᱠᱤᱱ ᱥᱮᱫ ᱜᱮ ᱫᱤᱞᱞᱤ ᱩᱫᱽᱫᱮᱥᱥᱚ ᱛᱮᱭ ᱢᱚᱦᱰᱟ ᱟᱠᱟᱱᱟ ᱢᱮᱱᱛᱮ ᱵᱟᱰᱟᱭ ᱟᱠᱟᱱᱟ᱾ ᱛᱮᱦᱮᱧ ᱜᱮᱠᱤᱱ ᱦᱤᱡᱩᱜ ᱠᱟᱱᱟ ᱵᱨᱤᱴᱮᱱ ᱨᱮᱱ ᱢᱟᱨᱟᱝ ᱢᱚᱱᱛᱨᱤ ᱨᱤᱥᱤ ᱥᱩᱱᱚᱠ ᱟᱨ ᱵᱨᱟᱡᱤᱞ ᱨᱮᱱ ᱫᱤᱥᱚᱢ ᱜᱚᱢᱠᱮ ᱞᱩᱞᱟ ᱫᱟ ᱥᱤᱞᱵᱷᱟ᱾ ᱱᱚᱛᱮ ᱥᱮᱛᱟᱜ ᱨᱮᱜᱮ ᱦᱮᱡ ᱥᱮᱴᱮᱨ ᱟᱠᱟᱱᱟ ᱟᱨᱡᱮᱱᱴᱤᱱᱟ ᱨᱮᱱ ᱫᱤᱥᱚᱢ ᱜᱚᱢᱠᱮ ᱟᱞᱵᱟᱨᱛᱳ ᱯᱷᱟᱨᱱᱟᱱᱰᱮᱡᱽ᱾ ᱞᱟᱹᱭ ᱛᱚᱨᱟ ᱞᱮᱠ ᱠᱟᱱᱟ, ᱫᱤᱞᱞᱤ ᱨᱮ ᱜᱟᱯᱟ ᱟᱨ ᱢᱮᱭᱟᱝ ᱱᱚᱣᱟ ᱥᱚᱱᱢᱮᱞᱚᱱ ᱥᱟᱯᱲᱟᱣ ᱟᱠᱟᱱᱟ᱾ ᱵᱤᱥᱥᱚ ᱨᱮᱱ 20 ᱜᱚᱴᱟᱝ ᱥᱚᱠᱛᱤᱥᱟᱞᱤ ᱫᱤᱥᱚᱢ ᱨᱮᱱ ᱥᱤᱨᱟᱹ ᱠᱚ ᱱᱚᱣᱟ ᱦᱮᱞᱢᱮᱞ ᱨᱮᱠᱚ ᱥᱮᱞᱮᱫᱚᱜ ᱠᱟᱱᱟ᱾ ᱜᱟᱯᱟᱱᱚᱜ G20 ᱥᱚᱱᱢᱮᱞᱚᱱ ᱥᱟᱶ ᱥᱟᱶᱛᱮ ᱢᱟᱨᱟᱝ ᱢᱚᱱᱛᱨᱤ ᱫᱚ ᱵᱨᱤᱴᱮᱱ, ᱡᱟᱯᱟᱱ, ᱡᱟᱨᱢᱟᱱᱤ ᱟᱨ ᱤᱛᱟᱞᱤ ᱫᱤᱥᱚᱢ ᱨᱮᱱ ᱨᱟᱥᱴᱨᱚ ᱱᱮᱛᱟ ᱠᱚ ᱥᱟᱶᱛᱮ ᱵᱟᱨ ᱯᱟᱦᱴᱟ ᱨᱮᱭ ᱫᱩᱲᱩᱵ ᱧᱟᱯᱟᱢᱟ᱾ ᱢᱮᱭᱟᱝ ᱫᱚ ᱯᱷᱚᱨᱟᱥᱤ ᱯᱨᱮᱥᱤᱰᱮᱱᱴ ᱤᱢᱟᱱᱩᱭᱮᱞ ᱢᱮᱠᱨᱳ ᱥᱟᱶᱛᱮᱭ ᱧᱟᱯᱟᱢᱟ᱾ ᱠᱟᱱᱟᱰᱟ, ᱠᱚᱢᱚᱨᱚᱥ, ᱛᱩᱨᱚᱥᱠᱚ, ᱥᱚᱝᱡᱩᱠᱛᱚ ᱟᱨᱚᱵ ᱟᱢᱤᱨᱥᱟᱦᱤ, ᱫᱚᱠᱠᱷᱤᱱ ᱠᱳᱨᱤᱭᱟ, ᱤᱭᱩᱨᱳᱯᱤᱭᱚ ᱤᱭᱩᱱᱤᱭᱚᱱ, ᱤᱭᱩᱨᱳᱯᱤᱭᱚ ᱠᱚᱢᱤᱥᱚᱱ, ᱵᱨᱟᱡᱤᱞ, ᱱᱟᱭᱡᱮᱨᱤᱭᱟ ᱮᱢᱟᱱ ᱫᱤᱥᱚᱢ ᱨᱮᱱ ᱥᱤᱨᱟᱹ ᱠᱚ ᱥᱟᱶ ᱦᱚᱸ ᱵᱟᱨ ᱯᱟᱦᱴᱟᱲᱤ ᱵᱤᱥᱚᱭ ᱱᱤᱭᱮᱛᱮ ᱫᱩᱲᱩᱵ ᱧᱟᱯᱟᱢ ᱨᱮᱱᱟᱜ ᱠᱟᱛᱷᱟ ᱦᱮᱱᱟᱜ ᱟᱠᱟᱫ ᱛᱟᱭᱟ᱾ G20 ᱥᱤᱠᱷᱚᱨ ᱥᱚᱱᱢᱮᱞᱚᱱ ᱨᱮ ᱥᱮᱞᱮᱫᱚᱜ ᱞᱟᱹᱜᱤᱫ ᱛᱮ ᱵᱟᱝᱞᱟᱫᱮᱥ ᱫᱤᱥᱚᱢ ᱨᱮᱱ ᱢᱟᱨᱟᱝ ᱢᱚᱱᱛᱨᱤ ᱢᱟᱱᱚᱛᱤᱭᱟᱹ ᱥᱮᱠᱷ ᱦᱟᱥᱤᱱᱟ ᱛᱤᱠᱤᱱ ᱥᱮᱫ ᱜᱮ ᱫᱤᱞᱞᱤ ᱩᱫᱽᱫᱮᱥᱥᱚ ᱛᱮᱭ ᱢᱚᱦᱰᱟ ᱟᱠᱟᱱᱟ᱾ ᱵᱟᱝᱞᱟᱫᱮᱥ ᱨᱮᱱ ᱯᱚᱨᱚᱨᱟᱥᱴᱨᱚ ᱢᱚᱱᱛᱨᱤ ᱰᱚᱠᱴᱚᱨ ᱮ.ᱠᱮ. ᱟᱵᱫᱩᱞ ᱢᱚᱢᱮᱱ ᱥᱚᱫᱚᱨ ᱟᱠᱟᱫᱟᱭ, ᱛᱮᱦᱮᱧ ᱛᱟᱨᱟᱥᱤᱧ ᱥᱮᱫ ᱛᱮᱜᱮ ᱩᱱᱤ ᱫᱚ ᱫᱤᱞᱞᱤ ᱥᱮᱴᱮᱨ ᱠᱟᱛᱮ ᱵᱷᱟᱨᱚᱛ ᱨᱮᱱ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱟᱶᱛᱮ ᱵᱟᱨ ᱯᱟᱦᱴᱟᱲᱤ ᱡᱩᱫᱟᱹ ᱡᱩᱫᱟᱹ ᱵᱤᱥᱚᱭ ᱱᱤᱭᱮᱛᱮ ᱫᱩᱲᱩᱵ ᱧᱟᱯᱟᱢ ᱨᱮᱱᱟᱜ ᱠᱟᱛᱷᱟ ᱦᱮᱱᱟᱜ ᱟᱠᱟᱫ ᱛᱟᱭᱟ᱾ ᱥᱚᱨᱠᱟᱨ ᱫᱚ ᱯᱚᱱᱚᱛ ᱨᱮᱱ ᱥᱟᱱᱟᱢ ᱮᱢᱮᱞᱮ, ᱢᱚᱱᱛᱨᱤ ᱟᱨ ᱯᱨᱚᱛᱤᱢᱚᱱᱛᱨᱤ ᱠᱚᱣᱟᱜ ᱡᱷᱚᱛᱚᱢ ᱵᱮᱛᱚᱱ ᱵᱟᱹᱲᱛᱤ ᱨᱮᱱᱟᱜ ᱠᱟᱛᱷᱟᱭ ᱪᱷᱟᱹᱴᱭᱟᱹᱨ ᱟᱠᱟᱫᱟ᱾ ᱦᱚᱞᱟᱱᱚᱜ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱵᱤᱫᱷᱟᱱ ᱥᱚᱵᱷᱟ ᱨᱮ ᱡᱷᱚᱛᱚᱢ ᱠᱚ ᱠᱷᱮᱛᱨᱚ ᱨᱮᱜᱮ ᱵᱮᱛᱚᱱ 40,000 ᱴᱟᱠᱟ ᱠᱟᱛᱮ ᱵᱟᱲᱦᱟᱣ ᱠᱟᱛᱷᱟᱭ ᱥᱚᱫᱚᱨ ᱟᱠᱟᱫᱟ, ᱛᱚᱵᱮ ᱟᱡᱟᱜ ᱵᱮᱛᱚᱱ ᱫᱚ ᱵᱟᱭ ᱵᱟᱲᱦᱟᱣ ᱟᱠᱟᱫᱟ᱾ ᱵᱤᱫᱷᱟᱱ ᱥᱚᱵᱷᱟ ᱨᱮ ᱚᱫᱷᱤᱵᱮᱥᱚᱱ ᱢᱩᱪᱟᱹᱫ ᱨᱮ ᱢᱩᱠᱷᱭᱟᱹ ᱢᱚᱱᱛᱨᱤ ᱱᱚᱣᱟ ᱥᱚᱫᱚᱨ ᱠᱟᱛᱮ ᱢᱮᱱ ᱟᱠᱟᱫᱟᱭ, ᱱᱚᱣᱟ ᱯᱚᱱᱚᱛ ᱨᱮᱱ ᱮᱢᱮᱞᱮ ᱠᱚᱣᱟᱜ ᱵᱮᱛᱚᱱ ᱡᱷᱚᱛᱚᱢ ᱠᱷᱚᱱ ᱠᱚᱢᱟ, ᱤᱱᱟᱹᱛᱮ ᱥᱚᱨᱠᱟᱨᱟᱜ ᱱᱚᱣᱟ ᱥᱤᱫᱷᱟᱱᱛᱚ ᱫᱚ᱾ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱡᱷᱟᱲᱜᱨᱟᱢ ᱡᱮᱞᱟ ᱠᱩᱨᱩᱢᱩᱴᱩᱣᱟᱜ ᱥᱟᱹᱦᱤ ᱡᱩᱦᱤᱛᱮ ᱢᱟᱦᱟᱸᱫᱮᱨᱚᱜ ᱢᱤᱫ ᱠᱟᱹᱢᱤᱦᱚᱨᱟ ᱥᱟᱵ ᱞᱮᱱᱟ ᱡᱷᱟᱲᱜᱨᱟᱢ ᱨᱮᱭᱟᱜ ᱟᱥᱮᱠᱟ ᱚᱯᱷᱤᱥ ᱨᱮ᱾ ᱠᱟᱹᱢᱤᱦᱚᱨᱟ ᱫᱚ ᱛᱟᱦᱮᱸ ᱠᱟᱱᱟ ᱡᱷᱟᱲᱜᱨᱟᱢ ᱵᱞᱚᱠ ᱠᱚᱢᱤᱴᱤ ᱛᱮᱭᱟᱨ ᱥᱟᱶᱛᱮ WBCS ᱨᱮ ᱡᱤᱛᱠᱟᱹᱨ ᱠᱟᱱ ᱢᱚᱱᱤᱥᱟ ᱢᱟᱱᱰᱤ ᱢᱟᱹᱱ ᱮᱢ ᱠᱟᱛᱮ ᱠᱚ ᱥᱟᱨᱦᱟᱣ ᱠᱮᱫᱮᱭᱟ᱾ ᱡᱷᱟᱲᱜᱨᱟᱢ ᱵᱞᱚᱠ ᱠᱚᱢᱤᱴᱤ ᱨᱮᱫᱚ ᱯᱟᱨᱥᱮᱛ ᱞᱮᱠᱟᱛᱮ ᱢᱟᱹᱱ ᱪᱤᱛᱛᱚᱨᱚᱧᱡᱚᱱ ᱢᱟᱱᱰᱤ, ᱥᱩᱛᱨᱮᱛ ᱢᱟᱹᱱ ᱫᱤᱱᱚᱵᱚᱱᱫᱷᱩ ᱴᱩᱰᱩ ᱟᱨ ᱠᱟᱹᱣᱰᱤ ᱜᱚᱰᱮᱛ ᱞᱮᱠᱟᱛᱮ ᱢᱟᱹᱱ ᱫᱷᱤᱨᱮᱱᱫᱨᱚᱱᱟᱛᱷ ᱠᱤᱥᱠᱩ ᱜᱚᱢᱠᱮ ᱛᱟᱠᱚ ᱠᱚ ᱵᱟᱹᱪᱷᱱᱤᱛ ᱠᱮᱫ ᱠᱚᱣᱟ᱾ ᱥᱟᱯᱲᱟᱣ ᱞᱮᱱ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱡᱷᱚᱛᱚ ᱢᱟᱱᱚᱛᱟᱱ ᱵᱳᱭᱫᱚᱱᱟᱛᱷ ᱦᱟᱸᱥᱫᱟ, ᱨᱚᱵᱤᱱᱫᱨᱚᱱᱟᱛᱷ ᱦᱟᱸᱥᱫᱟ, ᱢᱚᱱᱳᱡᱽ ᱠᱩᱢᱟᱨ ᱢᱟᱱᱰᱤ, ᱥᱭᱟᱢᱟᱯᱚᱫᱚ ᱢᱩᱨᱢᱩ ᱥᱟᱶᱛᱮ ᱟᱨᱦᱚᱸ ᱟᱭᱢᱟ ᱢᱟᱹᱱᱟᱱ ᱠᱚ᱾ ᱢᱩᱨᱥᱤᱫᱟᱵᱟᱫᱽ ᱡᱮᱞᱟ ᱨᱮ ᱰᱮᱝᱜᱩ ᱨᱮᱱᱟᱜ ᱯᱨᱚᱠᱳᱯ ᱵᱟᱹᱲᱛᱤ ᱟᱠᱟᱱᱟ᱾ ᱞᱚᱦᱚᱡᱩᱨᱤ ᱨᱮᱱᱟᱜ ᱞᱮᱠᱷᱟ 2200 ᱡᱚᱱᱟ᱾ ᱡᱮᱞᱟ ᱨᱮᱱᱟᱜ ᱯᱨᱚᱛᱤᱴᱤ ᱵᱞᱚᱠ ᱨᱮᱜᱮ ᱨᱩᱣᱟᱹ ᱛᱮ ᱠᱟᱹᱦᱤᱞᱚᱜ ᱨᱮᱱᱟᱜ ᱞᱮᱠᱷᱟ ᱠᱮᱨᱢᱮᱛᱮ ᱵᱟᱹᱲᱛᱤ ᱪᱟᱞᱟᱜ ᱠᱟᱱᱟ᱾ ᱡᱚᱝᱜᱤᱯᱩᱨ ᱢᱚᱦᱚᱠᱩᱢᱟ ᱦᱟᱥᱯᱟᱛᱟᱞ ᱨᱮ ᱰᱮᱝᱜᱩ ᱛᱮ ᱞᱚᱦᱚᱡᱩᱨᱤ ᱠᱟᱛᱮ 44 ᱡᱚᱱᱟ ᱦᱟᱜ ᱪᱤᱠᱤᱛᱥᱟ ᱪᱟᱞᱟᱜ ᱠᱟᱱ ᱛᱟᱠᱚᱣᱟ᱾ ᱨᱩᱣᱟᱹ ᱱᱤᱭᱟᱹ ᱛᱮᱠᱚ ᱵᱷᱚᱨᱛᱤ ᱟᱠᱟᱱᱟ 52 ᱡᱚᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱥᱟᱱᱛᱟᱲᱤ ᱥᱟᱶᱦᱮᱫ ᱪᱟᱨᱪᱟ ᱜᱩᱱᱟᱹᱱ ᱛᱮ ᱥᱮ ᱞᱮᱠᱷᱟᱛᱮ ᱵᱟᱲᱦᱟᱜ ᱠᱟᱱᱟ᱾ ᱱᱚᱣᱟ ᱥᱟᱛᱟᱢ ᱵᱟᱵᱚᱛ ᱛᱮ ᱜᱳᱨᱟᱪᱟᱸᱫᱽ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱥᱟᱱᱛᱟᱲᱤ ᱥᱟᱶᱦᱮᱫ ᱪᱟᱨᱪᱟ ᱜᱩᱱᱟᱹᱱ ᱛᱮ ᱥᱮ ᱞᱮᱠᱷᱟ ᱛᱮ ᱵᱟᱲᱦᱟᱜ ᱠᱟᱱᱟ᱾ ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱧᱩᱢ ᱩᱨᱩᱢ ᱚᱱᱚᱞᱤᱭᱟᱹ ᱟᱨ ᱟᱫᱚᱨᱥᱚ ᱥᱤᱠᱠᱷᱚᱠ ᱞᱮᱠᱟᱛᱮ ᱨᱟᱥᱴᱨᱚᱯᱚᱛᱤ ᱥᱤᱨᱯᱟᱹ ᱟᱢᱮᱴᱟᱱ ᱢᱟᱱᱚᱛᱟᱱ ᱜᱳᱨᱟᱪᱟᱸᱫᱽ ᱢᱩᱨᱢᱩ ᱜᱚᱢᱠᱮ᱾ ᱢᱩᱨᱢᱩ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ᱾ ᱦᱚᱸᱜᱼᱚᱭ ᱡᱟᱦᱟᱸ ᱵᱤᱥᱚᱭ ᱤᱫᱤ ᱠᱟᱛᱮ ᱛᱮᱦᱮᱧ ᱞᱟᱝ ᱜᱟᱞᱢᱟᱨᱟᱣᱟ, ᱥᱟᱱᱛᱟᱲᱤ ᱥᱟᱶᱦᱮᱫ ᱜᱩᱱᱟᱹᱱ ᱛᱮ ᱵᱟᱲᱦᱟᱜ ᱠᱟᱱᱟ ᱥᱮ ᱞᱮᱠᱷᱟ ᱛᱮ ᱵᱟᱲᱦᱟᱜ ᱠᱟᱱᱟ, ᱱᱚᱣᱟ ᱵᱤᱥᱚᱭ ᱵᱟᱵᱚᱛ ᱛᱮ ᱜᱟᱞᱢᱟᱨᱟᱣ ᱢᱟᱲᱟᱝ, ᱱᱤᱛᱚᱜ ᱢᱮᱱᱮᱠ ᱱᱚᱣᱟ 21ᱥᱚ ᱥᱚᱛᱟᱵᱫᱤ ᱨᱮ ᱥᱟᱱᱛᱟᱲᱤ ᱥᱟᱶᱦᱮᱫ ᱚᱠᱟ ᱞᱮᱠᱟ ᱪᱟᱨᱪᱟᱜ ᱠᱟᱱᱟ, ᱡᱩᱫᱤ ᱱᱟᱥᱮᱱᱟᱜ ᱮᱢ ᱞᱟᱹᱭ ᱛᱟᱵᱚᱱᱟ᱾ ᱱᱤᱛᱚᱜ ᱟᱵᱚᱣᱟᱜ ᱥᱟᱶᱦᱮᱫ ᱪᱟᱨᱪᱟ ᱵᱟᱠᱷᱨᱟ ᱛᱮ ᱞᱟᱹᱭ ᱞᱮᱠᱷᱟᱱ, ᱞᱟᱹᱭ ᱜᱟᱱᱚᱜᱼᱟ ᱡᱮ ᱚᱱᱚᱞᱤᱭᱟᱹ ᱠᱚᱠᱚ ᱚᱞᱮᱫ ᱜᱮᱭᱟ, ᱯᱩᱛᱷᱤ ᱯᱟᱛᱟᱢ ᱠᱚᱦᱚᱸ ᱯᱟᱨᱥᱟᱞᱚᱜ ᱠᱟᱱ ᱜᱮᱭᱟ᱾ ᱟᱨ ᱚᱱᱟ ᱠᱚ ᱟᱹᱠᱷᱨᱤᱧᱚᱜ ᱠᱟᱱ ᱜᱮᱭᱟ, ᱱᱤᱭᱟᱹ ᱫᱚ ᱧᱮᱞᱚᱜ ᱠᱟᱱ ᱜᱮᱭᱟ᱾ ᱚᱱᱚᱞᱤᱭᱟᱹ ᱠᱚ ᱟᱠᱚᱣᱟᱜ ᱫᱟᱲᱮ ᱛᱮ ᱢᱤᱫ ᱵᱟᱨ ᱯᱩᱛᱷᱤ ᱠᱚ ᱚᱞ ᱠᱟᱛᱮ ᱠᱚ ᱯᱟᱥᱱᱟᱣᱮᱫᱼᱟ᱾ ᱪᱷᱟᱯᱟ ᱥᱚᱫᱚᱨᱮᱫᱟ᱾ ᱪᱷᱟᱯᱟ ᱥᱚᱫᱚᱨᱮᱫᱼᱟ ᱠᱚ᱾ ᱟᱨ ᱟᱹᱠᱷᱨᱤᱧ ᱦᱚᱸ ᱟᱹᱠᱷᱨᱤᱧᱚᱜ ᱠᱟᱱ ᱜᱮᱭᱟ᱾ ᱱᱟᱣᱟ ᱱᱟᱣᱟ ᱚᱱᱚᱞᱤᱭᱟᱹ ᱠᱚ ᱛᱮᱭᱟᱨᱚᱜ ᱠᱟᱱᱟ? ᱦᱮᱸ, ᱱᱟᱣᱟ ᱚᱱᱚᱞᱤᱭᱟᱹ ᱠᱚᱦᱚᱸ ᱠᱚ ᱛᱮᱭᱟᱨᱚᱜ ᱠᱟᱱᱟ᱾ ᱱᱟᱣᱟ ᱚᱱᱚᱞᱤᱭᱟᱹ ᱠᱚ ᱟᱵᱟᱨ ᱱᱚᱝᱠᱟ ᱦᱚᱸᱠᱚ ᱮᱫᱟ, ᱟᱠᱚᱣᱟᱜ ᱩᱫᱽᱫᱳᱜᱽ ᱛᱮᱜᱮ ᱦᱚᱭᱛᱳ ᱯᱟᱹᱴᱷᱩᱣᱟᱹ ᱠᱚᱠᱚ ᱢᱤᱫ ᱜᱚᱫ ᱮᱱᱛᱮ ᱢᱤᱫᱴᱟᱝ ᱯᱚᱛᱨᱤᱠᱟ ᱠᱚ ᱩᱰᱩᱝ ᱮᱫᱟ ᱟᱨ ᱚᱱᱟ ᱠᱚᱨᱮ ᱟᱠᱚ ᱠᱚ ᱚᱞ ᱵᱟᱲᱟᱭᱮᱫᱟ ᱟᱠᱚᱣᱟᱜ ᱫᱤᱥ ᱦᱩᱫᱤᱥ ᱠᱚ, ᱱᱚᱝᱠᱟ ᱦᱚᱸ ᱧᱮᱞᱚᱜ ᱠᱟᱱ ᱜᱮᱭᱟ᱾ ᱟᱪᱪᱷᱟ᱾ ᱡᱮᱢᱚᱱ ᱵᱤᱵᱷᱤᱱᱱᱚ ᱠᱚᱞᱮᱡᱽ ᱠᱚᱨᱮ ᱡᱟᱦᱟᱸ ᱯᱟᱹᱴᱷᱩᱣᱟᱹ ᱠᱚ ᱯᱟᱲᱦᱟᱜ ᱠᱟᱱᱟ, ᱚᱱᱟ ᱠᱚᱞᱮᱡᱽ ᱠᱷᱚᱱ ᱦᱚᱸ ᱢᱤᱫ ᱵᱟᱨ ᱯᱚᱛᱨᱤᱠᱟ ᱠᱚ ᱩᱰᱩᱝ ᱵᱟᱲᱟᱭᱮᱫᱟ, ᱱᱚᱣᱟ ᱫᱚ ᱧᱮᱞ ᱧᱟᱢᱚᱜ ᱠᱟᱱ ᱜᱮᱭᱟ᱾ ᱱᱚᱣᱟ ᱫᱚ ᱟᱹᱰᱤ ᱱᱟᱯᱟᱭ ᱪᱤᱛᱟᱹᱨ ᱠᱟᱱᱟ᱾ ᱟᱨ ᱢᱟᱨᱮ ᱯᱚᱛᱨᱤᱠᱟ ᱠᱚᱨᱮ ᱫᱚᱠᱚ ᱚᱞ ᱤᱫᱤᱭᱮᱫ ᱜᱮᱭᱟ, ᱢᱟᱨᱮ ᱚᱱᱚᱞᱤᱭᱟᱹ ᱠᱚ ᱱᱤᱛ ᱦᱚᱸ᱾ ᱱᱚᱣᱟ ᱧᱮᱞᱚᱜ ᱠᱟᱱᱟ᱾ ᱚᱠᱟ ᱯᱟᱦᱴᱟ ᱡᱟᱹᱥᱛᱤ ᱠᱚ ᱚᱞ ᱮᱫᱟ? ᱡᱟᱹᱥᱛᱤ ᱵᱚᱞᱛᱮ ᱫᱚ ᱚᱱᱚᱬᱦᱮ ᱜᱮ ᱟᱹᱰᱤ ᱡᱟᱹᱥᱛᱤ ᱠᱚ ᱚᱞᱮᱜᱼᱟ᱾ ᱚᱱᱚᱬᱦᱮ ᱵᱮᱜᱚᱨ ᱱᱚᱣᱟ ᱠᱟᱹᱦᱱᱤ ᱠᱚᱫᱚ ᱚᱞᱮᱫ ᱜᱮᱭᱟ ᱠᱚ, ᱛᱚᱵᱮ ᱩᱱᱟᱹᱜ ᱡᱟᱹᱥᱛᱤ ᱫᱚ ᱵᱟᱝ᱾ ᱟᱵᱟᱨ ᱠᱷᱚᱸᱫᱽᱨᱚᱸᱫᱽ ᱵᱤᱥᱚᱭ? ᱠᱷᱚᱸᱫᱽᱨᱚᱸᱫᱽ ᱨᱮᱭᱟᱜ ᱫᱚ ᱩᱱᱟᱹᱜ ᱜᱟᱱ ᱵᱟᱝ ᱧᱮᱞᱚᱜᱚᱜ ᱠᱟᱱᱟ᱾ ᱢᱤᱫ ᱵᱟᱨ ᱚᱱᱚᱞᱤᱭᱟᱹ ᱠᱚ ᱠᱷᱚᱸᱫᱽᱨᱚᱸᱫᱮᱜᱼᱟ, ᱩᱱᱠᱩ ᱫᱚ ᱞᱮᱠᱷᱟ ᱥᱩᱢᱩᱝ ᱜᱮ᱾ ᱟᱪᱪᱷᱟ, ᱟᱢ ᱛᱚ ᱥᱟᱶᱦᱮᱫ ᱪᱟᱨᱪᱟ ᱥᱟᱞᱟᱜ ᱡᱚᱯᱲᱟᱣ ᱢᱮᱱᱟᱜ ᱢᱮᱭᱟ᱾ ᱦᱮᱸ, ᱦᱮᱸ᱾ ᱱᱚᱜᱼᱚᱭ ᱡᱮ ᱡᱟᱹᱥᱛᱤ ᱚᱱᱚᱬᱦᱮ ᱚᱞᱚᱜᱚᱜ ᱠᱟᱱᱟ, ᱡᱟᱦᱟᱸ ᱠᱟᱛᱷᱟ ᱟᱢ ᱞᱟᱹᱭ ᱮᱫᱟᱢ, ᱪᱮᱫᱟᱜ? ᱪᱮᱫ ᱚᱡᱮ ᱦᱩᱭ ᱫᱟᱲᱮᱭᱟᱜᱼᱟ? ᱱᱚᱣᱟ ᱨᱮᱭᱟᱜ ᱚᱡᱮ ᱤᱧᱟᱹᱜ ᱫᱤᱥᱟᱹ ᱛᱮᱫᱚ ᱢᱚᱱᱮ ᱦᱩᱭᱩᱜ ᱠᱟᱱᱟ ᱡᱮ ᱡᱟᱦᱟᱸ ᱜᱮ ᱢᱚᱱᱮᱨᱮ ᱦᱮᱡ ᱜᱚᱫᱚᱜ ᱠᱟᱱ, ᱚᱱᱟᱜᱮ ᱚᱱᱚᱞᱤᱭᱟᱹ ᱠᱚ ᱟᱹᱰᱤ ᱥᱚᱞᱦᱮ ᱛᱮ ᱵᱟ ᱥᱮ ᱠᱚᱢ ᱠᱟᱛᱷᱟ ᱛᱮ ᱩᱱᱠᱩ ᱟᱠᱚ ᱞᱟᱹᱭ ᱥᱟᱱᱟᱭᱮᱫ ᱠᱚᱣᱟ᱾ ᱟᱨ ᱡᱟᱦᱟᱸ ᱫᱚ ᱢᱟᱱᱮ ᱚᱱᱚᱬᱦᱮ ᱛᱮ ᱛᱤᱱᱟᱹᱜ ᱞᱚᱜᱚᱱ ᱞᱟᱹᱭ ᱜᱟᱱᱚᱜᱼᱟ, ᱮᱴᱟᱜ ᱞᱮᱠᱟ ᱚᱞ ᱠᱟᱛᱮ ᱫᱚ ᱢᱤᱫᱴᱟᱝ ᱜᱷᱚᱴᱚᱱᱟ ᱩᱱᱟᱹᱜ ᱞᱚᱜᱚᱱ ᱥᱮ ᱩᱱᱟᱹᱜ ᱯᱷᱟᱨᱪᱟ ᱯᱷᱟᱨᱪᱤ ᱫᱚ ᱞᱟᱹᱭ ᱵᱟᱝ ᱜᱟᱱᱚᱜᱼᱟ᱾ ᱢᱮᱱᱠᱷᱟᱱ ᱱᱚᱰᱮ ᱟᱨ ᱠᱟᱹᱴᱤᱡ ᱢᱤᱫᱴᱟᱝ ᱠᱩᱠᱞᱤᱧ ᱫᱚᱦᱚᱭᱟ᱾ ᱜᱟᱹᱠᱷᱩᱲᱤᱭᱟᱹ ᱠᱚᱠᱚ ᱞᱟᱹᱭᱮᱫᱟ, ᱡᱷᱚᱛᱚ ᱠᱷᱚᱱ ᱢᱟᱱᱮ ᱡᱚᱴᱤᱞ ᱥᱤᱞᱯᱚ ᱫᱚ ᱠᱟᱱᱟ ᱚᱱᱚᱬᱦᱮ᱾ ᱦᱮᱸ᱾ ᱚᱱᱚᱬᱦᱮ ᱚᱞ ᱫᱚ ᱩᱱᱟᱹᱜ ᱥᱚᱞᱦᱮ ᱫᱚ ᱵᱟᱝ ᱠᱟᱱᱟ, ᱢᱮᱱᱠᱷᱟᱱ ᱟᱢ ᱡᱟᱦᱟᱸ ᱠᱟᱛᱷᱟᱢ ᱞᱟᱹᱭᱮᱫᱟ, ᱡᱟᱹᱥᱛᱤ ᱚᱱᱚᱞᱤᱭᱟᱹ ᱜᱮ ᱚᱱᱚᱬᱦᱮ ᱠᱚ ᱚᱞ ᱮᱫᱟ, ᱛᱟᱦᱚᱞᱮ ᱠᱷᱟᱱ ᱫᱚ ᱞᱟᱹᱭ ᱜᱟᱱᱚᱜᱼᱟ ᱟᱵᱚᱨᱮᱱ ᱚᱱᱚᱞᱤᱭᱟᱹ ᱠᱚ ᱫᱚᱢᱮ ᱠᱚ ᱮᱠᱥᱯᱟᱨᱴ ᱟᱠᱚ, ᱟᱹᱰᱤ ᱜᱟᱹᱠᱷᱩᱲᱟᱱ ᱠᱟᱱᱟ ᱠᱚ᱾ ᱮᱠᱥᱯᱟᱨᱴ ᱫᱚ ᱞᱟᱹᱭ ᱵᱟᱝ ᱜᱟᱱᱚᱜᱼᱟ, ᱩᱱᱠᱩᱣᱟᱜ ᱩᱭᱦᱟᱹᱨ ᱵᱷᱟᱵᱽᱱᱟ ᱚᱱᱠᱟ ᱛᱮᱠᱚ ᱯᱟᱥᱱᱟᱣᱮᱫᱼᱟ, ᱢᱮᱱᱠᱷᱟᱱ ᱱᱚᱣᱟ ᱡᱟᱦᱟᱸ ᱥᱟᱵᱟᱫ ᱠᱚ ᱥᱮ ᱟᱹᱲᱟᱹ ᱠᱚ ᱦᱟᱛᱟᱣ ᱨᱮ, ᱢᱟᱱᱮ ᱟᱹᱰᱤ ᱡᱚᱛᱷᱟᱛ ᱟᱹᱲᱟᱹ ᱠᱚ ᱦᱟᱛᱟᱣ ᱨᱮ, ᱥᱮ ᱟᱨᱚ ᱱᱚᱣᱟ ᱥᱟᱡᱟᱣ ᱥᱟᱯᱟᱵ ᱨᱮ, ᱱᱚᱣᱟ ᱠᱚᱨᱮᱱᱟᱜ ᱚᱱᱠᱟᱱ ᱫᱟᱲᱮ ᱫᱚ ᱵᱟᱝ ᱧᱮᱞᱚᱜᱚᱜ ᱠᱟᱱᱟ, ᱟᱹᱣᱨᱤᱭᱟᱜᱼᱟ᱾ ᱛᱚᱵᱮ ᱢᱤᱫᱴᱟᱝ ᱡᱟᱦᱟᱸ ᱟᱠᱚ ᱠᱚ ᱩᱭᱦᱟᱹᱨ ᱟᱠᱟᱫ ᱡᱮ ᱱᱚᱣᱟ ᱵᱤᱨᱩᱫᱽ ᱨᱤᱧ ᱚᱞᱟ ᱥᱮ ᱱᱚᱣᱟ ᱤᱫᱤ ᱠᱟᱛᱮᱧ ᱚᱞᱟ, ᱦᱚᱸᱜᱼᱚ ᱱᱟ ᱩᱭᱦᱟᱹᱨ ᱠᱟᱛᱮ ᱜᱮ ᱚᱞᱮᱫᱼᱟ ᱠᱚ᱾ ᱟᱨ ᱱᱮᱛᱟᱨᱟᱜ ᱡᱟᱦᱟᱸ ᱚᱱᱚᱬᱦᱮ ᱠᱚᱵᱚᱱ ᱧᱮᱞᱮᱫᱼᱟ ᱡᱮ ᱡᱟᱦᱟᱸ ᱪᱷᱚᱱᱫᱚ ᱟᱛᱮ, ᱥᱮ ᱱᱚᱝᱠᱟ ᱯᱟᱹᱦᱤᱞ ᱡᱮᱢᱚᱱ ᱛᱟᱦᱮᱸ ᱠᱟᱱ, ᱱᱮᱛᱟᱨ ᱚᱱᱟ ᱠᱷᱚᱱ ᱛᱚ ᱱᱤᱛᱚᱜ ᱫᱚᱵᱚᱱ ᱥᱟᱦᱟ ᱦᱮᱡ ᱟᱠᱟᱱᱟ ᱥᱮ, ᱡᱩᱫᱟᱹ ᱟᱠᱟᱱᱟ, ᱠᱟᱴᱷᱟᱢᱳ ᱟᱞᱟᱫᱟ ᱟᱞᱟᱫᱟ ᱟᱠᱟᱱᱟ᱾ ᱟᱫᱚ ᱚᱱᱠᱟ ᱠᱟᱛᱮ ᱦᱚᱸᱠᱚ ᱚᱞᱮᱫᱼᱟ, ᱛᱟᱛᱮ ᱪᱷᱚᱱᱫᱚ ᱫᱚ ᱴᱷᱤᱠ ᱛᱟᱦᱮᱱ ᱟᱨ ᱵᱟᱝ ᱛᱟᱦᱮᱱ᱾ ᱟᱨ ᱱᱚᱣᱟ ᱦᱚᱸ ᱢᱤᱫ ᱢᱚᱛ ᱜᱮ ᱤᱧ ᱦᱚᱸ, ᱡᱮ ᱚᱱᱚᱬᱦᱮ ᱚᱞ ᱫᱚ ᱟᱹᱰᱤ ᱜᱮ ᱠᱚᱴᱷᱤᱱᱟ, ᱟᱵᱟᱨ ᱚᱱᱚᱬᱦᱮ ᱯᱟᱲᱦᱟᱣ ᱠᱟᱛᱮ ᱵᱩᱡᱽ ᱦᱚᱸ, ᱚᱱᱟ ᱦᱚᱸ ᱫᱚᱢᱮ ᱠᱚᱴᱷᱤᱱᱟ, ᱟᱡᱷᱟᱴ ᱜᱮᱭᱟ᱾ ᱟᱡᱷᱟᱴ ᱜᱮᱭᱟ᱾ ᱡᱩᱣᱟᱹᱱ ᱚᱱᱚᱞᱤᱭᱟᱹ ᱠᱚ ᱚᱠᱟ ᱞᱮᱠᱟ ᱠᱚ ᱞᱟᱦᱟ ᱦᱤᱡᱩᱜ ᱠᱟᱱᱟ? ᱡᱩᱣᱟᱹᱱ ᱚᱱᱚᱞᱤᱭᱟᱹ ᱠᱚ ᱞᱟᱦᱟ ᱫᱚᱠᱚ ᱞᱟᱦᱟ ᱦᱤᱡᱩᱜ ᱠᱟᱱ ᱜᱮᱭᱟ, ᱛᱚᱵᱮ ᱡᱟᱦᱟᱸ ᱚᱠᱛᱚ ᱠᱚ ᱞᱟᱦᱟ ᱦᱤᱡᱩᱜ ᱠᱟᱱᱟ, ᱧᱮᱞᱚᱜᱚᱜ ᱠᱟᱱᱟ ᱛᱟᱭᱚᱢ ᱥᱮᱫ ᱫᱚ ᱴᱷᱤᱠ ᱚᱱᱠᱟᱱ ᱟᱫᱚ ᱟᱠᱚᱣᱟᱜ ᱞᱮᱛᱟᱲ ᱜᱮ ᱵᱟᱠᱚ ᱞᱮᱛᱟᱲ ᱵᱟᱠᱚ ᱞᱟᱦᱟᱜ ᱠᱟᱱᱟ᱾ ᱟᱪᱪᱷᱟ᱾ ᱢᱤᱫ ᱚᱠᱛᱚ ᱜᱮ ᱩᱱᱠᱩ ᱚᱞ ᱨᱮᱭᱟᱜ ᱢᱤᱫᱴᱟᱝ ᱨᱟᱹᱥᱠᱟᱹ ᱥᱮ ᱥᱟᱱᱟ ᱠᱚ ᱟᱹᱭᱠᱟᱹᱣᱮᱫᱼᱟ, ᱛᱟᱨᱯᱚᱨᱮ ᱵᱟᱹᱭ ᱵᱟᱹᱭ ᱛᱮ ᱟᱨᱚ ᱢᱟᱹᱲᱩᱨᱚᱜ ᱠᱟᱱᱟ ᱥᱮ ᱵᱟᱹᱭ ᱵᱟᱹᱭ ᱛᱮᱠᱚ ᱫᱩᱲᱩᱵ ᱠᱟᱱᱟ, ᱱᱚᱜᱼᱚ ᱱᱚᱝᱠᱟ᱾ ᱪᱮᱫᱟᱜ ᱱᱚᱝᱠᱟ? ᱪᱮᱫ ᱚᱡᱮ ᱦᱩᱭ ᱫᱟᱲᱮᱭᱟᱜᱼᱟ? ᱚᱱᱟ ᱨᱮᱭᱟᱜ ᱚᱡᱮ ᱫᱚ ᱦᱩᱭᱩᱜ ᱠᱟᱱᱟ ᱡᱮ ᱟᱵᱚᱣᱟᱜ ᱯᱚᱛᱨᱚ ᱯᱚᱛᱨᱤᱠᱟ ᱠᱚᱦᱚᱸ ᱡᱟᱦᱟᱸ ᱵᱚᱱ ᱪᱟᱪᱟᱞᱟᱣᱮᱫ, ᱚᱱᱟ ᱠᱚ ᱴᱷᱤᱠ ᱥᱟᱺᱦᱤᱡ ᱵᱟᱝ ᱩᱰᱩᱠᱚᱜ ᱠᱟᱱᱟ᱾ ᱚᱱᱟ ᱨᱮᱭᱟᱜ ᱟᱭᱢᱟ ᱠᱟᱨᱚᱱ ᱢᱮᱱᱟᱜᱼᱟ᱾ ᱚᱠᱟ ᱴᱷᱮᱱ ᱫᱚ ᱟᱵᱚ ᱴᱟᱠᱟ ᱯᱚᱭᱥᱟ ᱵᱟᱹᱱᱩᱜᱼᱟ, ᱥᱮ ᱯᱟᱵᱽᱞᱤᱥᱟᱨᱥ ᱵᱟᱹᱱᱩᱜ ᱠᱚ ᱛᱟᱵᱚᱱᱟ, ᱥᱮ ᱟᱠᱷᱨᱤᱧ ᱨᱮᱭᱟᱜ ᱢᱤᱫᱴᱟᱝ ᱟᱵᱚᱣᱟᱜ ᱢᱟᱨᱠᱮᱴᱤᱝ ᱥᱤᱥᱴᱮᱢ ᱵᱟᱹᱱᱩᱜᱼᱟ᱾ ᱟᱨ ᱱᱚᱝᱠᱟᱱ ᱟᱭᱢᱟ ᱩᱛᱟᱹᱨ ᱟᱡᱷᱟᱴ ᱢᱮᱱᱟᱜᱼᱟ ᱯᱚᱛᱨᱤᱠᱟ ᱵᱟᱠᱷᱨᱟ ᱛᱮ᱾ ᱟᱫᱚ ᱚᱸᱰᱮ ᱦᱚᱸ ᱟᱠᱚᱣᱟᱜ ᱚᱞ ᱠᱚ ᱞᱮᱛᱟᱲ ᱫᱚ ᱵᱟᱝ ᱩᱪᱷᱟᱹᱱᱚᱜ ᱠᱟᱱᱟ᱾ ᱛᱟᱦᱚᱞᱮ ᱚᱞ ᱢᱟᱭ ᱚᱞ ᱠᱮᱫᱟ, ᱟᱫᱚ ᱚᱠᱟ ᱨᱮᱦᱚᱸ ᱩᱪᱷᱟᱹᱱ ᱨᱮᱭᱟᱜ ᱴᱷᱤᱠ ᱥᱟᱺᱦᱤᱡ ᱡᱟᱭᱜᱟ ᱵᱟᱭ ᱧᱟᱢᱮᱜᱼᱟ᱾ ᱵᱚᱞᱮ ᱚᱞ ᱵᱚᱱᱫᱚᱭᱮᱫᱟᱭ᱾ ᱚᱞᱮ ᱵᱚᱱᱫᱚᱭᱮᱫᱟ, ᱵᱟᱝᱠᱷᱟᱱᱮ ᱛᱷᱤᱨᱚᱜ ᱠᱟᱱᱟ, ᱟᱨ ᱵᱟᱝᱠᱷᱟᱱ ᱚᱞ ᱦᱟᱛᱟᱲ ᱠᱟᱜ ᱠᱟᱱᱟ, ᱟᱡ ᱛᱮᱦᱚᱸ ᱵᱟᱭ ᱪᱷᱟᱯᱟ ᱥᱚᱫᱚᱨ ᱫᱟᱲᱮᱭᱟᱜ ᱠᱟᱱᱟ᱾ ᱱᱚᱝᱠᱟ ᱦᱚᱸ ᱢᱤᱫ ᱵᱟᱨ ᱚᱱᱚᱞᱤᱭᱟᱹ ᱵᱟᱲᱟᱭ ᱠᱚᱣᱟᱹᱧ, ᱢᱟᱱᱮ ᱟᱠᱚᱣᱟᱜ ᱚᱱᱟ ᱚᱞ ᱠᱚ ᱥᱮ ᱢᱮᱱᱟᱥᱠᱨᱤᱯᱴ ᱠᱚ ᱢᱮᱱᱟᱜ ᱛᱟᱠᱚᱣᱟ, ᱢᱮᱱᱠᱷᱟᱱ ᱴᱷᱤᱠ ᱥᱟᱺᱦᱤᱡ ᱚᱱᱟ ᱠᱚᱫᱚ ᱚᱠᱟ ᱯᱚᱛᱨᱤᱠᱟ ᱨᱮ ᱠᱳᱞ ᱠᱟᱛᱮ ᱦᱚᱸ ᱴᱷᱤᱠ ᱵᱟᱝ ᱪᱷᱟᱯᱟᱜ ᱠᱟᱱ ᱛᱟᱠᱚᱣᱟ, ᱦᱚᱭᱛᱳ ᱞᱮᱛᱟᱲ ᱵᱟᱝ ᱪᱷᱟᱯᱟᱜ ᱠᱟᱱᱟ, ᱟᱨ ᱟᱠᱚ ᱛᱮᱦᱚᱸ ᱵᱟᱠᱚ ᱪᱷᱟᱯᱟ ᱥᱚᱫᱚᱨ ᱫᱟᱲᱮᱭᱟᱜ ᱠᱟᱱᱟ᱾ ᱱᱚᱣᱟ ᱫᱚ ᱟᱹᱰᱤ ᱜᱚᱱᱚᱝᱟᱱ ᱠᱟᱛᱷᱟᱢ ᱞᱟᱹᱭ ᱠᱮᱫ ᱛᱟᱵᱚᱱᱟ᱾ ᱢᱤᱫᱴᱟᱝ ᱠᱟᱛᱷᱟ ᱟᱸᱡᱚᱢᱚᱜ ᱜᱮᱭᱟ, ᱢᱩᱨᱢᱩ ᱜᱚᱢᱠᱮ, ᱥᱟᱱᱛᱟᱲᱤ ᱥᱟᱶᱦᱮᱫ, ᱵᱤᱥᱮᱥ ᱠᱟᱨᱛᱮ ᱥᱟᱱᱛᱟᱲᱤ ᱥᱟᱶᱦᱮᱫ ᱪᱟᱨᱪᱟ ᱫᱚ ᱞᱮᱠᱷᱟ ᱥᱮᱫ ᱛᱮ ᱵᱟᱹᱲᱛᱤ ᱤᱫᱤᱜ ᱠᱟᱱᱟ᱾ ᱟᱢᱟᱜ ᱦᱩᱫᱤᱥ ᱚᱠᱟ ᱞᱮᱠᱟ? ᱦᱮᱸ, ᱞᱮᱠᱷᱟ ᱥᱮᱫ ᱛᱮ ᱚᱵᱚᱥᱥᱳᱭ ᱵᱟᱹᱲᱛᱤ ᱤᱫᱤᱜ ᱠᱟᱱᱟ᱾ ᱱᱚᱣᱟ ᱫᱚ ᱤᱧ ᱦᱚᱧ ᱢᱮᱱᱟ, ᱪᱮᱫᱟᱜ ᱥᱮ ᱯᱚᱛᱨᱤᱠᱟ ᱠᱚ ᱵᱟ ᱯᱚᱛᱚᱵ ᱠᱚ ᱧᱮᱞ ᱞᱮᱠᱷᱟᱱ ᱜᱮ ᱧᱮᱞᱚᱜᱚᱜ ᱠᱟᱱᱟ ᱡᱮ ᱩᱰᱩᱝᱚᱜ ᱠᱟᱱ ᱜᱮᱭᱟ ᱡᱟᱦᱟᱸ ᱞᱮᱠᱟ ᱠᱟᱛᱮ ᱨᱮᱦᱚᱸ᱾ ᱟᱨ ᱛᱟᱛᱮ ᱵᱟᱹᱲᱛᱤ ᱫᱚ ᱵᱟᱹᱲᱛᱤᱜ ᱠᱟᱱ ᱜᱮᱭᱟ᱾ ᱟᱨ ᱚᱱᱟ ᱯᱚᱛᱚᱵ ᱠᱚᱨᱮ ᱜᱩᱱᱟᱹᱱ ᱛᱮᱫᱟᱜ ᱫᱚ ᱩᱱᱟᱹᱜ ᱵᱟᱝ ᱥᱚᱫᱚᱨᱚᱜ ᱠᱟᱱᱟ᱾ ᱦᱮᱸ, ᱱᱚᱣᱟ ᱥᱟᱶ ᱛᱮᱫᱚ ᱤᱧᱤᱧ ᱞᱟᱹᱭᱟ ᱡᱮ ᱜᱩᱱᱟᱹᱱ ᱫᱚ ᱢᱮᱱᱠᱷᱟᱱ ᱚᱱᱠᱟ ᱞᱮᱠᱟ ᱫᱚ ᱵᱟᱝ ᱦᱩᱭᱩᱜ ᱠᱟᱱᱟ᱾ ᱪᱮᱫᱟᱜ ᱥᱟᱶᱦᱮᱫ ᱨᱮ ᱡᱟᱦᱟᱸ ᱦᱩᱭ ᱞᱟᱹᱠᱛᱤ ᱠᱟᱱᱟ᱾ ᱦᱩᱭ ᱞᱟᱹᱠᱛᱤ ᱠᱟᱱᱟ, ᱚᱱᱠᱟ ᱫᱚ ᱵᱟᱝ ᱦᱩᱭᱩᱜ ᱠᱟᱱᱟ᱾ ᱪᱮᱫᱟᱜ ᱥᱮ ᱧᱮᱞᱚᱜᱚᱜ ᱠᱟᱱᱟ ᱡᱮ ᱟᱵᱚ ᱱᱤᱛ ᱦᱚᱸ ᱧᱩᱢ ᱦᱟᱞᱟᱝ ᱮᱠᱵᱟᱨᱮ ᱚᱱᱚᱞᱤᱭᱟᱹ ᱱᱩᱭ ᱫᱚ ᱱᱚᱣᱟ ᱥᱮᱫ ᱛᱮ ᱞᱟᱦᱟ ᱟᱠᱟᱱᱟᱭ, ᱢᱤᱫ ᱵᱟᱨ ᱢᱮᱱᱟᱜ ᱠᱚᱣᱟ, ᱢᱮᱱᱠᱷᱟᱱ ᱟᱨᱦᱚᱸ ᱟᱹᱰᱤ ᱡᱟᱹᱥᱛᱤ ᱦᱩᱭ ᱞᱟᱹᱠᱛᱤ ᱛᱟᱦᱮᱸ ᱠᱟᱱᱟ᱾ ᱢᱟᱱᱮ ᱱᱚᱣᱟ ᱩᱫᱟᱦᱚᱨᱚᱱ ᱮᱢ ᱞᱮᱠᱷᱟᱱ ᱱᱚᱝᱠᱟ ᱦᱩᱭᱩᱜᱼᱟ ᱡᱮ ᱢᱤᱢᱤᱫᱴᱟᱝ ᱚᱱᱚᱞᱤᱭᱟᱹᱣᱟᱜ ᱧᱩᱛᱩᱢ ᱛᱮᱜᱮ ᱢᱤᱫᱴᱟᱝ ᱥᱟᱦᱤᱛᱛᱚ ᱛᱮᱭᱟᱨ, ᱡᱮᱢᱚᱱ ᱨᱚᱵᱤᱱᱫᱨᱚ ᱥᱟᱦᱤᱛᱛᱚ, ᱥᱚᱨᱚᱛ ᱥᱟᱦᱤᱛᱛᱚ, ᱵᱚᱝᱠᱤᱢ ᱥᱟᱦᱤᱛᱛᱚ, ᱱᱚᱜᱼᱚ ᱱᱚᱝᱠᱟᱱ ᱥᱟᱦᱤᱛᱛᱚ ᱨᱮᱭᱟᱜ ᱫᱷᱟᱨᱟ ᱥᱮ ᱚᱱᱚᱞ ᱨᱮᱭᱟᱜ ᱫᱷᱟᱨᱟ ᱨᱮ ᱵᱟᱵᱚᱱ ᱥᱟᱵ ᱥᱮᱱ ᱫᱟᱲᱮᱭᱟᱜ ᱠᱟᱱᱟ᱾ ᱱᱚᱣᱟ ᱨᱮᱱᱟᱜ ᱚᱡᱮ ᱠᱤ ᱚᱱᱮ ᱚᱱᱟ ᱡᱟᱦᱟᱸ ᱟᱢ ᱞᱟᱹᱭ ᱫᱟᱢ ᱞᱮᱠᱷᱟ ᱜᱮ ᱵᱟᱹᱲᱛᱤᱜ ᱠᱟᱱᱟ, ᱱᱚᱣᱟ ᱚᱡᱮ ᱦᱩᱭ ᱫᱟᱲᱮᱭᱟᱜᱼᱟ ᱡᱟᱦᱟᱸ ᱠᱟᱨᱚᱱ ᱛᱮ ᱢᱤᱫᱴᱟᱝ ᱚᱱᱮ ᱵᱮᱠᱛᱤ ᱠᱮᱱᱫᱨᱤᱠ, ᱵᱟᱝᱞᱟ ᱛᱮ ᱡᱟᱦᱟᱸ ᱠᱚ ᱞᱟᱹᱭ, ᱚᱱᱠᱟᱱ ᱥᱟᱦᱤᱛᱛᱚ ᱵᱟᱝ ᱛᱮᱭᱟᱨ ᱨᱟᱠᱟᱵᱚᱜ ᱠᱟᱱᱟ? ᱦᱮᱸ, ᱚᱱᱟ ᱦᱚᱸ ᱢᱤᱫᱴᱟᱝ ᱠᱟᱨᱚᱱ ᱠᱟᱱᱟ᱾ ᱟᱨ ᱢᱤᱫᱴᱟᱝ ᱠᱟᱨᱚᱱ ᱫᱚ ᱦᱩᱭᱩᱜ ᱠᱟᱱᱟ, ᱴᱷᱤᱠ ᱚᱱᱚᱞᱤᱭᱟᱹ ᱠᱚ ᱚᱱᱮᱧ ᱞᱟᱹᱭᱮᱫ ᱫᱚ ᱚᱞ ᱚᱞ ᱛᱮ, ᱢᱟᱱᱮ ᱪᱮᱫ ᱚᱡᱮ ᱛᱮᱪᱚ ᱩᱱᱠᱩ ᱠᱚ ᱛᱷᱤᱨᱚᱜ ᱠᱟᱱ, ᱵᱟᱠᱚ ᱫᱤᱥᱟᱹᱭᱮᱫᱼᱟ ᱡᱮ ᱤᱧ ᱚᱞ ᱟᱠᱟ ᱜᱤᱧ ᱛᱟᱦᱮᱸᱭᱮᱱ ᱥᱮ ᱢᱤᱫ ᱫᱤᱱ ᱵᱟᱝ ᱢᱤᱫ ᱫᱤᱱ ᱫᱚ ᱱᱚᱣᱟ ᱫᱚ ᱢᱟᱱᱮ ᱤᱧᱟᱹᱜ ᱢᱤᱫᱴᱟᱝ ᱢᱟᱨᱟᱝ ᱩᱛᱟᱹᱨ ᱥᱟᱦᱤᱛᱛᱚ ᱥᱚᱢᱵᱷᱟᱨ ᱦᱩᱭᱩᱜ ᱛᱤᱧᱟᱹ, ᱡᱮ ᱟᱵᱚᱣᱟᱜ ᱥᱟᱱᱛᱟᱲᱤ ᱥᱟᱦᱤᱛᱛᱚ ᱨᱮ ᱱᱚᱣᱟ ᱫᱚ ᱢᱤᱫᱴᱟᱝ ᱢᱟᱨᱟᱝ ᱫᱟᱢᱟᱱ ᱚᱱᱠᱟᱱ ᱚᱱᱚᱞ ᱠᱚ ᱦᱩᱭᱩᱜᱼᱟ᱾ ᱱᱚᱜᱼᱚᱭ ᱡᱮ ᱱᱚᱝᱠᱟ ᱢᱤᱫᱴᱟᱝ ᱪᱤᱛᱟᱹᱨ ᱨᱮᱱᱟᱜ ᱠᱟᱛᱷᱟᱢ ᱟᱢ ᱞᱟᱹᱭ ᱫᱟᱢ, ᱜᱩᱱᱟᱹᱱ ᱥᱮᱫ ᱛᱮ ᱵᱟᱝ ᱞᱟᱦᱟᱜ ᱠᱟᱱᱟ, ᱞᱮᱠᱷᱟ ᱥᱮᱫ ᱛᱮ ᱵᱟᱹᱲᱛᱤᱜ ᱠᱟᱱᱟ, ᱱᱚᱣᱟ ᱫᱚ ᱟᱵᱚ ᱥᱟᱱᱛᱟᱲᱤ ᱥᱟᱶᱦᱮᱫ ᱨᱮ ᱛᱤᱱᱟᱹᱜ ᱱᱟᱯᱟᱭᱚᱜ ᱠᱟᱱᱟ ᱥᱮ ᱵᱟᱹᱲᱤᱡᱚᱜ ᱠᱟᱱᱟ? ᱚᱵᱚᱥᱥᱚ ᱱᱟᱯᱟᱭ ᱛᱚ ᱵᱟᱹᱧ ᱞᱟᱹᱭᱟ, ᱤᱧᱟᱹᱜ ᱢᱚᱱᱮ ᱫᱚ, ᱢᱟᱱᱮ ᱞᱮᱠᱷᱟ ᱛᱮᱫ ᱫᱚ ᱵᱟᱹᱲᱛᱤᱜ ᱠᱟᱱᱟ, ᱜᱩᱱᱟᱹᱱ ᱛᱮ ᱵᱟᱝ ᱵᱟᱹᱲᱛᱤᱜ ᱠᱟᱱᱟ, ᱱᱚᱣᱟ ᱜᱤᱧ ᱞᱟᱹᱞᱟᱹᱭ ᱥᱟᱱᱟᱧ ᱠᱟᱱᱟ᱾ ᱪᱮᱫᱟᱜ ᱥᱮ ᱜᱩᱱᱟᱹᱱ ᱛᱮ ᱵᱟᱝ ᱵᱟᱹᱲᱛᱤ ᱞᱮᱱᱠᱷᱟᱱ ᱥᱟᱦᱤᱛᱛᱚ ᱥᱮ ᱥᱟᱶᱦᱮᱫ ᱟᱵᱚᱣᱟᱜ ᱫᱚᱢᱮ ᱢᱟᱹᱱ ᱴᱷᱟᱶ ᱵᱟᱭ ᱧᱟᱢᱟ, ᱦᱮᱸᱥᱮ? ᱡᱮᱢᱚᱱ ᱤᱧᱟᱹᱜ ᱫᱤᱥᱟᱹ ᱛᱮ ᱱᱤᱛᱚᱜ ᱤᱧ ᱧᱮᱞ ᱮᱫᱟ, ᱠᱟᱹᱴᱤᱡ ᱠᱟᱹᱦᱱᱤ ᱠᱚᱫᱚ ᱫᱚᱢᱮ ᱠᱚ ᱚᱞ ᱵᱟᱲᱟᱭᱮᱫ ᱜᱮᱭᱟ, ᱱᱟᱣᱟ ᱚᱱᱚᱞᱤᱭᱟᱹ ᱠᱚᱦᱚᱸ, ᱢᱟᱨᱮ ᱚᱱᱚᱞᱤᱭᱟᱹ ᱠᱚᱦᱚᱸ᱾ ᱚᱱᱚᱬᱦᱮ ᱦᱚᱸ᱾ ᱚᱱᱚᱬᱦᱮ ᱦᱚᱸ ᱚᱱᱠᱟ ᱜᱮ᱾ ᱢᱮᱱᱠᱷᱟᱱ ᱩᱯᱚᱱᱱᱟᱥ ᱥᱮ ᱜᱟᱢᱟᱢ ᱠᱚ ᱱᱚᱝᱠᱟᱱᱟᱜ ᱠᱚᱫᱚ ᱧᱮᱞᱚᱜᱚᱜ ᱠᱟᱱᱟ, ᱜᱟᱭᱟᱱ ᱠᱚ᱾ ᱟᱨ ᱱᱤᱛᱚᱜ ᱢᱟ ᱠᱟᱹᱴᱤᱡ ᱜᱟᱭᱟᱱ ᱫᱚ ᱚᱞᱮᱫ ᱨᱮᱦᱚᱸ ᱠᱚ, ᱚᱱᱟ ᱫᱚ ᱯᱟᱨᱥᱟᱞ ᱫᱚ ᱵᱟᱠᱚ ᱯᱟᱨᱥᱟᱞᱮᱫᱼᱟ᱾ ᱯᱚᱛᱨᱤᱠᱟ ᱨᱮᱦᱚᱸ ᱵᱟᱝ ᱩᱪᱷᱟᱹᱱᱚᱜ ᱠᱟᱱᱟ᱾ ᱯᱚᱛᱨᱤᱠᱟ ᱨᱮᱦᱚᱸ ᱵᱟᱝ ᱩᱪᱷᱟᱹᱱᱚᱜ ᱠᱟᱱᱟ᱾ ᱟᱨ ᱱᱚᱣᱟ ᱵᱳᱭ ᱥᱮ ᱯᱚᱛᱚᱵ ᱞᱮᱠᱟ ᱛᱮᱦᱚᱸ ᱥᱴᱮᱡᱽ ᱞᱟᱹᱜᱤᱫ ᱠᱚ ᱚᱞᱮᱫᱼᱟ᱾ ᱟᱨ ᱟᱨᱚ ᱡᱟᱦᱟᱸ ᱱᱚᱝᱠᱟ ᱚᱱᱟ ᱡᱟᱦᱟᱸ ᱫᱟᱬᱟᱱ ᱠᱟᱹᱦᱱᱤ ᱠᱚ ᱪᱮᱛᱟᱱ ᱨᱮ ᱚᱞ ᱠᱚ, ᱦᱮᱸ ᱥᱮ, ᱱᱚᱝᱠᱟᱱ ᱚᱞ ᱠᱚ ᱟᱵᱚ ᱛᱟᱞᱟᱨᱮ ᱵᱟᱹᱱᱩᱜ ᱞᱮᱠᱟ ᱜᱮ᱾ ᱜᱤᱫᱽᱨᱟᱹ ᱠᱚ ᱞᱟᱹᱜᱤᱫ᱾ ᱜᱤᱫᱽᱨᱟᱹ ᱠᱚ ᱞᱟᱹᱜᱤᱫ ᱚᱞ, ᱱᱚᱜᱼᱚ ᱱᱚᱣᱟ ᱦᱚᱸ ᱵᱟᱹᱱᱩᱜᱼᱟ᱾ ᱢᱟᱱᱮ ᱱᱤᱛ ᱛᱚᱧ ᱧᱮᱞ ᱮᱫᱟ ᱜᱤᱫᱽᱨᱟᱹ ᱠᱚ ᱞᱟᱹᱜᱤᱫ ᱚᱞ ᱨᱮ ᱚᱱᱚᱬᱦᱮ ᱠᱚᱠᱚ ᱚᱞ ᱵᱟᱲᱟ ᱟᱠᱟᱜᱼᱟ, ᱢᱮᱱᱠᱷᱟᱱ ᱜᱤᱫᱽᱨᱟᱹ ᱠᱚ ᱞᱟᱹᱜᱤᱫ ᱡᱮ ᱠᱟᱹᱴᱤᱡ ᱠᱟᱹᱦᱱᱤ ᱠᱚ, ᱱᱚᱜᱼᱚ ᱱᱚᱝᱠᱟᱱ ᱚᱞ ᱫᱚ ᱱᱤᱛ ᱦᱚᱸ ᱟᱹᱣᱨᱤ᱾ ᱢᱟᱱᱮ ᱚᱱᱚᱬᱦᱮ ᱢᱟᱱᱮ ᱵᱟᱣᱞᱤ ᱞᱮᱠᱟᱱᱟᱜ? ᱦᱮᱸ, ᱵᱟᱣᱞᱤ ᱞᱮᱠᱟᱱᱟᱜ᱾ ᱟᱪᱪᱷᱟ, ᱟᱪᱪᱷᱟ᱾ ᱟᱨ ᱜᱤᱫᱽᱨᱟᱹ ᱠᱚᱣᱟᱜ ᱚᱱᱟ ᱡᱟᱦᱟᱸ ᱠᱟᱹᱴᱤᱡ ᱜᱚᱞᱯᱚ ᱞᱮᱠᱟᱱᱟᱜ ᱱᱚᱝᱠᱟᱱᱟᱜ ᱚᱞ ᱠᱚᱫᱚ ᱵᱟᱝ ᱞᱮᱠᱟᱜᱮ ᱞᱟᱹᱭ ᱜᱟᱱᱚᱜᱼᱟ ᱟᱵᱚᱣᱟᱜ ᱥᱟᱱᱛᱟᱲᱤ ᱥᱟᱶᱦᱮᱫ ᱨᱮᱫᱚ᱾ ᱟᱪᱪᱷᱟ, ᱱᱚᱣᱟ ᱫᱚ ᱟᱹᱰᱤ ᱫᱩᱠ ᱨᱮᱱᱟᱜ ᱪᱤᱛᱟᱹᱨᱮᱢ ᱥᱟᱵ ᱨᱟᱠᱟᱵ ᱠᱮᱫ ᱛᱟᱵᱚᱱᱟ᱾ ᱚᱱᱚᱞᱤᱭᱟᱹ ᱠᱚ ᱢᱩᱫᱽᱨᱮ ᱟᱢ ᱛᱚ ᱟᱭᱢᱟ ᱫᱤᱱ ᱠᱷᱚᱱ ᱚᱞ ᱵᱮᱞ ᱥᱟᱞᱟᱜ ᱡᱚᱯᱲᱟᱣ ᱢᱮᱱᱟᱜ ᱢᱮᱭᱟ᱾ ᱟᱭᱢᱟ ᱢᱤᱫᱩᱱ ᱠᱚᱨᱮᱢ ᱪᱟᱞᱟᱣ ᱵᱟᱲᱟ ᱟᱠᱟᱱᱟ, ᱧᱮᱞ ᱟᱠᱟᱫᱟᱢ᱾ ᱚᱱᱚᱞᱤᱭᱟᱹ ᱠᱚ ᱢᱩᱫᱽᱨᱮ ᱯᱟᱲᱦᱟᱣ ᱨᱮᱱᱟᱜ ᱦᱮᱣᱟ ᱪᱮᱫ ᱞᱮᱠᱟᱢ ᱧᱮᱞ ᱟᱠᱟᱫᱟ? ᱯᱟᱹᱴᱷᱩᱣᱟᱹ ᱠᱚᱣᱟᱜ ᱠᱟᱛᱷᱟ ᱫᱚ ᱵᱟᱹᱧ ᱞᱟᱹᱭᱫᱟ, ᱚᱱᱚᱞᱤᱭᱟᱹ ᱠᱚᱣᱟᱜ᱾ ᱚᱱᱚᱞᱤᱭᱟᱹ ᱠᱚ ᱧᱮᱞ ᱦᱩᱭ ᱠᱟᱱᱟ, ᱢᱤᱫ ᱵᱟᱨ ᱚᱱᱚᱞᱤᱭᱟᱹ ᱠᱚᱫᱚ ᱯᱟᱲᱦᱟᱣ ᱫᱚᱠᱚ ᱯᱟᱲᱦᱟᱜ ᱠᱟᱱ ᱜᱮᱭᱟ, ᱟᱨ ᱢᱤᱫ ᱵᱟᱨ ᱚᱱᱚᱞᱤᱭᱟᱹ ᱠᱚᱫᱚ ᱚᱱᱠᱟ ᱫᱚ ᱵᱟᱠᱚ ᱯᱟᱲᱦᱟᱜᱼᱟ᱾ ᱟᱭᱢᱟ ᱚᱱᱚᱞᱤᱭᱟᱹ ᱚᱲᱟᱜ ᱠᱚᱜᱮᱧ ᱥᱮᱱ ᱵᱟᱲᱟ ᱟᱠᱟᱱᱟ᱾ ᱟᱫᱚ ᱧᱮᱞ ᱦᱩᱭ ᱠᱟᱱᱟ ᱡᱮ ᱵᱳᱭ ᱠᱚᱨᱮᱱᱟᱜ ᱠᱟᱞᱮᱠᱥᱮᱱ ᱠᱚ ᱛᱤᱱᱟᱹᱜ ᱜᱟᱱ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ᱾ ᱧᱮᱞᱚᱜᱚᱜ ᱠᱟᱱᱟ ᱡᱮ ᱵᱮᱥᱤ ᱠᱟᱞᱮᱠᱥᱮᱱ ᱵᱟᱹᱱᱩᱜᱼᱟ, ᱛᱟᱦᱚᱞᱮ ᱞᱟᱹᱭ ᱜᱟᱱᱚᱜᱼᱟ ᱡᱮ ᱯᱟᱲᱦᱟᱣ ᱨᱮᱭᱟᱜ ᱤᱭᱟᱹ ᱫᱚ ᱩᱱᱤ ᱴᱷᱮᱱ ᱫᱚ ᱠᱚᱢ ᱧᱚᱜ ᱜᱮᱭᱟ᱾ ᱠᱟᱞᱮᱠᱥᱮᱱ ᱛᱟᱦᱮᱸ ᱞᱮᱱᱠᱷᱟᱱ ᱡᱮ ᱯᱟᱲᱦᱟᱣ ᱦᱮᱣᱟ ᱢᱮᱱᱟᱜ ᱛᱟᱭᱟ, ᱚᱱᱠᱟᱱ ᱠᱟᱛᱷᱟ ᱵᱚᱱ ᱞᱟᱹᱭ ᱫᱟᱲᱮᱭᱟᱜᱼᱟ ᱵᱚᱱ? ᱠᱤᱪᱷᱩᱴᱟ ᱫᱚᱵᱚᱱ ᱞᱟᱹᱭ ᱫᱟᱲᱮᱭᱟᱜᱼᱟ᱾ ᱚᱲᱟᱜ ᱨᱮ ᱛᱟᱦᱮᱱ ᱠᱷᱟᱱ ᱫᱚ ᱵᱮᱣᱦᱟᱨ ᱫᱚᱭ ᱵᱮᱣᱦᱟᱨ ᱜᱮᱭᱟ, ᱱᱚᱣᱟ ᱫᱚ ᱞᱟᱹᱭ ᱜᱟᱱᱚᱜ ᱜᱮᱭᱟ᱾ ᱪᱮᱫᱟᱜ ᱥᱮ ᱡᱩᱫᱤ ᱡᱟᱦᱟᱸᱭ ᱚᱞ ᱥᱟᱱᱟᱭᱮᱭᱟ, ᱩᱱᱤ ᱡᱩᱫᱤ ᱟᱨᱦᱚᱸ ᱮᱴᱟᱜ ᱦᱚᱲᱟᱜ ᱚᱞ ᱵᱟᱭ ᱯᱟᱲᱦᱟᱣᱟ ᱥᱮ ᱮᱴᱟᱜ ᱞᱮᱠᱟᱱ ᱜᱷᱚᱴᱚᱱᱟ ᱠᱚ ᱵᱟᱭ ᱧᱟᱢᱟ, ᱛᱟᱦᱚᱞᱮ ᱩᱱᱤ ᱚᱞ ᱨᱮᱭᱟᱜ ᱟᱭᱟᱜ ᱜᱩᱱᱟᱹᱱ ᱫᱚ ᱫᱚᱢᱮ ᱵᱟᱝ ᱵᱷᱟᱜᱮ ᱦᱩᱭᱩᱜ ᱛᱟᱭᱟ᱾ ᱥᱟᱱᱛᱟᱲᱤ ᱥᱟᱶᱦᱮᱫ ᱨᱮ ᱜᱩᱱᱟᱹᱱ ᱨᱮᱱᱟᱜ ᱟᱹᱰᱤ ᱜᱮ ᱞᱟᱹᱠᱛᱤ ᱢᱮᱱᱟᱜᱼᱟ᱾ ᱦᱮᱸ, ᱟᱹᱰᱤ ᱜᱮ ᱟᱢᱟᱜ ᱦᱩᱫᱤᱥ ᱛᱮ? ᱟᱹᱰᱤ ᱜᱮ ᱞᱟᱹᱠᱛᱤ ᱢᱮᱱᱟᱜᱼᱟ᱾ ᱢᱟᱱᱮ ᱟᱵᱚ ᱚᱱᱚᱬᱦᱮ ᱨᱮᱦᱚᱸ ᱚᱱᱚᱬᱦᱮ ᱨᱮᱭᱟᱜ ᱚᱱᱟ ᱟᱹᱲᱟᱹ ᱠᱚ ᱦᱟᱛᱟᱣ ᱨᱮ ᱥᱮ ᱥᱚᱵᱫᱚ ᱪᱚᱭᱚᱱ ᱨᱮ, ᱠᱟᱹᱦᱱᱤ ᱠᱚ ᱛᱟᱞᱟ ᱨᱮᱦᱚᱸ ᱠᱟᱹᱦᱱᱤ ᱵᱤᱱᱱᱟᱥ ᱨᱮ ᱢᱤᱫᱴᱟᱝ ᱞᱮᱛᱟᱲ ᱢᱤᱫᱴᱟᱝ ᱠᱟᱹᱦᱱᱤ ᱡᱩᱫᱤ ᱯᱟᱲᱦᱟᱣᱮᱢ ᱮᱦᱚᱵ ᱞᱮᱠᱷᱟᱱ ᱯᱟᱲᱦᱟᱣ ᱜᱮ ᱥᱟᱱᱟ᱾ ᱱᱚᱜᱼᱚᱭ ᱡᱮ ᱱᱚᱣᱟ ᱯᱟᱹᱴᱷᱩᱣᱟᱹ ᱱᱚᱣᱟ ᱚᱱᱮ ᱚᱨ ᱤᱫᱤᱭᱮᱭᱟᱭ, ᱯᱟᱲᱦᱟᱣ ᱤᱫᱤᱭᱮᱭᱟᱭ, ᱵᱟᱭ ᱢᱩᱪᱟᱹᱫ ᱞᱮᱠᱷᱟᱱ ᱵᱟᱭ ᱫᱚᱦᱚᱭᱟ᱾ ᱱᱚᱜᱼᱚ ᱱᱚᱣᱟ ᱠᱚᱫᱚ ᱢᱟᱱᱮ ᱚᱱᱚᱞᱤᱭᱟᱹ ᱠᱚᱣᱟᱜ ᱢᱤᱫᱴᱟᱝ ᱜᱩᱱᱟᱹᱱ ᱠᱟᱱᱟ ᱟᱨᱠᱤ᱾ ᱢᱤᱢᱤᱫᱴᱟᱝ ᱚᱱᱚᱞᱤᱭᱟᱹ ᱨᱮᱱ ᱱᱚᱝᱠᱟᱱ ᱯᱟᱹᱴᱷᱩᱣᱟᱹ ᱠᱚ ᱛᱮᱭᱟᱨ ᱫᱟᱲᱮᱭᱟᱜᱼᱟ ᱡᱮ ᱩᱱᱤᱭᱟᱜ ᱚᱞ ᱫᱚᱧ ᱯᱟᱲᱦᱟᱣ ᱜᱮᱭᱟ᱾ ᱢᱮᱱᱠᱷᱟᱱ ᱟᱵᱚ ᱱᱤᱛᱚᱜ ᱡᱟᱦᱟᱸ ᱵᱚᱱ ᱧᱮᱞ ᱮᱫᱟ, ᱟᱢ ᱡᱟᱦᱟᱸ ᱠᱟᱛᱷᱟᱢ ᱞᱟᱹᱭ ᱠᱮᱫᱟ, ᱞᱮᱠᱷᱟ ᱥᱮᱫ ᱛᱮᱜᱮ ᱵᱟᱹᱲᱛᱤᱜ ᱠᱟᱱᱟ, ᱜᱩᱱᱟᱹᱱ ᱥᱮᱫ ᱛᱮᱫᱚ ᱠᱚᱢᱚᱜ ᱠᱟᱱᱟ᱾ ᱜᱩᱱᱟᱹᱱ ᱵᱟᱹᱲᱛᱤ ᱞᱟᱹᱜᱤᱫ ᱛᱮ ᱚᱠᱟ ᱞᱮᱠᱟᱱ ᱠᱟᱹᱢᱤ ᱦᱚᱨᱟ ᱦᱟᱛᱟᱣ ᱞᱟᱹᱠ ᱠᱟᱱᱟ? ᱱᱚᱣᱟ ᱢᱤᱫᱴᱟᱝ ᱠᱷᱩᱵ ᱵᱷᱟᱜᱮ ᱠᱟᱛᱷᱟᱢ ᱠᱩᱞᱤ ᱠᱟᱫᱤᱧᱟ᱾ ᱜᱩᱱᱟᱹᱱ ᱥᱮᱫ ᱛᱮ ᱵᱟᱲᱦᱟᱣ ᱦᱩᱭᱩᱜ ᱠᱷᱟᱱ ᱟᱵᱚᱣᱟᱜ ᱯᱳᱭᱞᱳ ᱫᱚ ᱦᱩᱭᱩᱜ ᱠᱟᱱᱟ, ᱡᱩᱫᱤ ᱟᱵᱚᱣᱟᱜ ᱱᱚᱜᱼᱚ ᱱᱚᱣᱟ ᱚᱱᱚᱬᱦᱮ ᱥᱮ ᱚᱞ ᱵᱤᱞ ᱠᱚ ᱟᱵᱚᱣᱟᱜ ᱥᱤᱠᱷᱱᱟᱹᱛ ᱨᱮᱵᱚᱱ ᱟᱹᱜᱩ ᱫᱟᱲᱮ ᱠᱮᱭᱟ, ᱮᱸᱰᱮᱠᱷᱟᱱ ᱫᱚ ᱯᱷᱮᱰᱟᱛ ᱠᱷᱚᱱ ᱜᱮ ᱩᱱᱠᱩ ᱚᱱᱚᱬᱦᱮ, ᱠᱟᱹᱦᱱᱤ ᱮᱢᱟᱱ ᱠᱚᱠᱚ ᱯᱟᱲᱦᱟᱣ ᱤᱫᱤ ᱠᱮᱭᱟ, ᱩᱯᱚᱱᱱᱟᱥ ᱠᱚ, ᱱᱚᱣᱟ ᱠᱚ, ᱢᱟᱱᱮ ᱯᱨᱟᱭᱢᱟᱨᱤ ᱠᱷᱚᱱ ᱮᱦᱚᱵ ᱠᱟᱛᱮ ᱪᱮᱛᱟᱱ ᱥᱮᱫ ᱠᱚ ᱯᱟᱲᱦᱟᱣ ᱤᱫᱤ ᱠᱮᱭᱟ᱾ ᱮᱸᱰᱮᱠᱷᱟᱱ ᱜᱮ ᱚᱸᱰᱮ ᱚᱱᱚᱬᱦᱮ ᱨᱮᱭᱟᱜ ᱪᱮᱫ ᱡᱮ ᱢᱚᱡᱟ ᱢᱮᱱᱟᱜᱼᱟ, ᱚᱱᱚᱬᱦᱮ ᱫᱚ ᱪᱮᱫ ᱞᱮᱠᱟᱱᱟ, ᱚᱱᱟ ᱠᱚ ᱵᱟᱲᱟᱭ ᱛᱤᱭᱳᱜ ᱠᱮᱭᱟ, ᱚᱱᱟ ᱨᱮᱭᱟᱜ ᱥᱤᱵᱤᱞ ᱠᱚ ᱧᱟᱢ ᱠᱮᱭᱟ, ᱠᱟᱹᱦᱱᱤ ᱵᱤᱱᱱᱟᱥ ᱠᱚᱨᱮ ᱦᱚᱸ ᱩᱱᱠᱩ ᱠᱚ ᱵᱟᱲᱟᱭ ᱛᱤᱭᱳᱜ ᱫᱟᱲᱮ ᱠᱮᱭᱟ᱾ ᱱᱚᱣᱟ ᱢᱤᱫᱴᱟᱝ ᱟᱵᱚᱣᱟᱜ ᱞᱟᱹᱠᱛᱤ ᱢᱮᱱᱟᱜᱼᱟ᱾ ᱟᱨ ᱢᱤᱫᱴᱟᱝ ᱞᱟᱹᱠᱛᱤ ᱢᱮᱱᱟᱜᱼᱟ ᱡᱮ ᱟᱵᱚ ᱱᱚᱜᱼᱚᱭ ᱯᱷᱟᱱᱥᱮᱱ ᱵᱤᱵᱷᱤᱱᱱᱚ ᱡᱟᱦᱟᱱᱟᱜ ᱵᱚᱱ ᱠᱚᱨᱟᱣᱮᱫ, ᱟᱫᱚ ᱞᱟᱹᱭ ᱞᱮᱠᱷᱟᱱ ᱡᱮ ᱟᱵᱨᱤᱛᱤ ᱞᱮᱠᱟᱱ ᱯᱷᱟᱱᱥᱮᱱ ᱥᱮ ᱚᱱᱚᱬᱦᱮ ᱵᱟᱸᱠᱷᱮᱲ ᱡᱩᱫᱤ ᱵᱚᱱ ᱞᱟᱹᱭᱟ, ᱱᱚᱝᱠᱟᱱ ᱫᱚ ᱚᱱᱟ ᱯᱷᱟᱱᱥᱮᱱ ᱨᱮ ᱵᱟᱵᱚᱱ ᱫᱚᱦᱚᱭᱮᱫᱼᱟ᱾ ᱠᱟᱨᱚᱱ ᱱᱚᱣᱟ ᱦᱚᱸ ᱫᱚᱦᱚ ᱨᱮᱭᱟᱜ ᱞᱟᱹᱠᱛᱤ ᱢᱮᱱᱟᱜᱼᱟ᱾ ᱞᱟᱹᱠᱛᱤ ᱢᱮᱱᱟᱜᱼᱟ᱾ ᱪᱮᱫᱟᱜ ᱥᱮ ᱟᱸᱡᱚᱢ ᱦᱚᱪᱚ ᱦᱚᱸ, ᱦᱚᱲ ᱟᱸᱡᱚᱢ ᱦᱚᱪᱚ ᱨᱮᱭᱟᱜ ᱫᱚᱨᱠᱟᱨ ᱢᱮᱱᱟᱜᱼᱟ᱾ ᱟᱨ ᱡᱟᱦᱟᱸᱭ ᱠᱚ ᱞᱟᱹᱞᱟᱹᱭᱟ, ᱩᱱᱠᱩ ᱚᱱᱠᱟ ᱚᱱᱚᱬᱦᱮ ᱪᱮᱛᱟᱱ ᱨᱮ ᱩᱱᱠᱩᱣᱟᱜ ᱢᱤᱫᱴᱟᱝ ᱫᱚᱠᱷᱚᱞ ᱦᱤᱡᱩᱜᱼᱟ ᱡᱮ ᱱᱚᱣᱟ ᱚᱱᱚᱬᱦᱮ ᱤᱧ ᱪᱮᱫ ᱞᱮᱠᱟᱛᱤᱧ ᱞᱟᱹᱭ ᱯᱷᱚᱴᱮᱞ ᱦᱚᱪᱚ ᱫᱟᱲᱮᱭᱟᱜᱼᱟ, ᱮᱵᱚᱝ ᱱᱚᱣᱟ ᱨᱮᱭᱟᱜ ᱵᱷᱟᱵᱽ ᱪᱮᱫ ᱠᱟᱱᱟ, ᱱᱚᱣᱟ ᱨᱮᱭᱟᱜ ᱢᱮᱱᱮᱛ ᱪᱮᱫ ᱠᱟᱱᱟ, ᱢᱟᱱᱮ ᱤᱱᱟᱨ ᱢᱤᱱᱤᱝ ᱪᱮᱫ ᱠᱟᱱᱟ, ᱱᱚᱜᱼᱚ ᱱᱚᱣᱟ ᱠᱚᱦᱚᱸ ᱫᱚᱨᱠᱟᱨ᱾ ᱡᱩᱫᱤ ᱠᱚᱨᱟᱣ ᱦᱩᱭᱩᱜᱼᱟ, ᱛᱤᱱᱟᱹᱜ ᱠᱟᱹᱢᱤ ᱦᱩᱭ ᱫᱟᱲᱮᱭᱟᱜᱼᱟ ᱜᱩᱱᱟᱹᱱ ᱟᱹᱜᱩ ᱞᱟᱹᱜᱤᱫ ᱛᱮ ᱥᱟᱶᱦᱮᱫ ᱨᱮ? ᱚᱵᱚᱥᱥᱚ ᱱᱚᱣᱟ ᱦᱚᱸ ᱟᱵᱚᱣᱟᱜ ᱢᱤᱫᱴᱟᱝ ᱠᱟᱹᱢᱤ ᱠᱟᱱᱟ ᱡᱮ ᱟᱵᱚ ᱚᱱᱚᱞᱤᱭᱟᱹ ᱠᱚᱜᱮ ᱚᱱᱠᱟᱱᱟᱜ ᱠᱤᱪᱷᱩ ᱠᱟᱹᱢᱤ ᱫᱚ ᱦᱟᱛᱟᱣ ᱫᱚᱨᱠᱟᱨ ᱠᱟᱱ ᱛᱟᱵᱚᱱᱟ, ᱡᱮ ᱳᱣᱟᱨᱠᱥᱚᱯ ᱠᱚᱦᱚᱸ ᱢᱤᱫᱴᱟᱝ ᱵᱟᱨᱭᱟ ᱠᱚᱨᱟᱣ ᱫᱚᱨᱠᱟᱨ ᱠᱟᱱᱟ᱾ ᱠᱟᱨᱚᱱ ᱠᱟᱹᱴᱤᱡ ᱦᱚᱸ ᱚᱱᱟ ᱵᱚᱠ ᱪᱷᱟᱲᱟᱣ ᱞᱮᱠᱟᱱ ᱤᱭᱟᱹ ᱡᱩᱫᱤ ᱵᱟᱢ ᱧᱟᱢᱟ, ᱢᱟᱱᱮ ᱯᱚᱫᱽᱫᱷᱚᱛᱤᱜᱚᱛᱚ ᱠᱤᱪᱷᱩ ᱵᱤᱥᱚᱭ ᱵᱟᱢ ᱧᱟᱢᱟ, ᱛᱟᱦᱚᱞᱮ ᱚᱞ ᱫᱚ ᱟᱡᱷᱟᱴ ᱜᱮᱭᱟ ᱵᱟ ᱜᱩᱱᱟᱹᱱ ᱟᱹᱜᱩ ᱫᱚ ᱟᱨᱦᱚᱸ ᱟᱡᱷᱟᱴ ᱜᱮᱭᱟ᱾ ᱥᱟᱱᱛᱟᱲᱤ ᱥᱟᱶᱦᱮᱫ ᱨᱮ ᱜᱩᱱᱟᱹᱱ ᱟᱹᱜᱩ ᱜᱟᱱᱚᱜᱼᱟ, ᱦᱤᱡᱩᱜᱼᱟ, ᱱᱚᱣᱟ ᱟᱸᱥ ᱫᱚᱦᱚ ᱦᱩᱭᱩᱜ ᱠᱟᱱᱟ᱾ ᱢᱩᱨᱢᱩ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱟᱛᱮᱫ ᱜᱩᱱᱟᱹᱱ ᱟᱱᱟᱜ ᱥᱟᱶᱦᱮᱫ ᱪᱟᱨᱪᱟ ᱥᱮ ᱥᱟᱱᱛᱟᱲᱤ ᱥᱟᱶᱦᱮᱫ ᱪᱟᱨᱪᱟ ᱨᱮ ᱜᱩᱱᱟᱹᱱ ᱛᱤᱱᱟᱹᱜ ᱦᱩᱭᱩᱜ ᱠᱟᱱᱟ ᱥᱮ ᱞᱮᱠᱷᱟᱛᱮ ᱛᱤᱱᱟᱹᱜ ᱵᱟᱲᱦᱟᱜ ᱠᱟᱱᱟ, ᱚᱱᱟ ᱵᱟᱵᱚᱫ ᱛᱮ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱥᱚᱫᱚᱨ ᱠᱮᱫ ᱛᱟᱵᱚᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱟᱞᱮ ᱯᱟᱦᱴᱟ ᱠᱷᱚᱱ ᱢᱟ ᱡᱚᱦᱟᱨ᱾ ᱦᱮᱸ, ᱢᱟ ᱡᱚᱦᱟᱨ ᱜᱮ᱾ ᱱᱚᱣᱟ ᱣᱮᱵᱥᱟᱭᱤᱴ ᱠᱷᱩᱞᱟᱹᱣ ᱦᱩᱭᱩᱜᱼᱟ᱾ ᱠᱷᱩᱞᱟᱹᱣ ᱞᱟᱹᱜᱤᱫ ᱫᱚ ᱦᱩᱰᱤᱧ ᱟᱠᱷᱚᱨ ᱛᱮ ᱚᱞ ᱦᱩᱭᱩᱜᱼᱟ mas.prasarbharati.org, mas. bharati.org᱾ ᱞᱟᱹᱭᱮᱱ ᱣᱮᱵᱥᱟᱭᱤᱴ ᱨᱮ ᱫᱚᱨᱠᱷᱟᱥᱛᱚ ᱫᱚ ᱞᱚᱜᱚᱱ ᱢᱟᱪᱷᱟ ᱠᱳᱞ ᱛᱟᱵᱚᱱ ᱯᱮ᱾ ᱵᱩᱴᱟᱹ ᱥᱟᱹᱦᱤᱡ ᱟᱸᱜᱚᱪ ᱞᱟᱹᱜᱤᱫ ᱫᱚ ᱥᱟᱱᱛᱟᱲᱤ ᱟᱠᱷᱲᱟ ᱨᱮ ᱦᱮᱡ ᱠᱟᱛᱮᱫ ᱦᱚᱸ ᱵᱟᱲᱟᱭ ᱡᱚᱝ ᱜᱟᱱᱚᱜᱼᱟ᱾ ᱩᱪᱷᱟᱹᱱ ᱢᱩᱪᱟᱹᱫ ᱮᱱᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱫᱩᱞᱟᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱫᱩᱞᱟᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱟᱸᱡᱚᱢ ᱠᱮᱫ ᱛᱟᱵᱚᱱᱟᱯᱮ ᱫᱩᱞᱟᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱫᱩᱞᱟᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾